ᱵᱩᱨᱫᱷᱤ ᱨᱮᱱᱟᱜ ᱠᱷᱮᱞᱳᱸᱰ᱾ ᱱᱟᱭᱠᱮ ᱢᱚᱝᱜᱚᱞ ᱪᱚᱸᱫᱽᱨᱚ ᱥᱚᱨᱮᱱ᱾ ᱢᱤᱫᱴᱮᱡ ᱨᱟᱡᱽ ᱮ ᱛᱟᱦᱮᱸ ᱠᱟᱱᱟ᱾ ᱩᱱᱤ ᱢᱤᱫᱴᱮᱡ ᱦᱚᱯᱚᱱ ᱮᱨᱟᱭ ᱛᱟᱦᱮᱸ ᱠᱟᱱᱟ᱾ ᱨᱟᱡᱽ ᱜᱤᱨᱟᱹᱭ ᱟᱲᱟᱜ ᱠᱮᱫᱟ, ᱡᱟᱦᱟᱸᱭ ᱜᱮ ᱮᱲᱮ ᱠᱟᱛᱷᱟ ᱞᱟᱹᱭᱛᱮ ᱵᱷᱟᱜᱟᱣᱤᱧᱟᱭ, ᱩᱱᱤᱜᱮ ᱦᱚᱯᱚᱱ ᱮᱨᱟᱧ ᱮᱢᱟᱭᱟ᱾ ᱵᱟᱝ ᱮ ᱵᱷᱟᱜᱟᱣ ᱞᱤᱧ ᱠᱷᱟᱱ ᱵᱚᱦᱚᱜ ᱮᱢ ᱦᱩᱭᱩᱜ ᱛᱟᱭᱟ᱾ ᱨᱟᱡᱤᱡ ᱦᱚᱯᱚᱱ ᱮᱨᱟ ᱞᱚᱵᱽᱛᱮ ᱟᱹᱰᱤ ᱦᱚᱲ ᱮᱲᱮ ᱠᱟᱛᱷᱟ ᱞᱟᱹᱭᱛᱮ ᱨᱟᱡᱽ ᱠᱚ ᱵᱷᱟᱜᱟᱣᱮᱭᱟ ᱢᱮᱱᱛᱮ ᱠᱚ ᱦᱮᱡ ᱞᱮᱱᱟ᱾ ᱢᱮᱱᱠᱷᱟᱱ ᱨᱟᱡᱽ ᱡᱷᱚᱛᱚ ᱦᱚᱲᱟᱜ ᱮᱲᱮ ᱠᱟᱛᱷᱟ ᱜᱮ ᱥᱟᱹᱨᱤ ᱠᱟᱛᱷᱟ ᱢᱮᱱᱛᱮ ᱚᱴᱟᱝ ᱠᱮᱫ ᱛᱟᱠᱚᱣᱟ᱾ ᱵᱟᱹᱯᱩᱲᱟᱝ ᱩᱱᱠᱩ ᱦᱚᱲᱟᱜ ᱵᱚᱦᱚᱜ ᱢᱟᱢᱟᱜ ᱦᱩᱭᱮᱱᱟ᱾ ᱚᱱᱠᱟᱜᱮ ᱟᱫᱚ ᱪᱤᱞᱤ ᱦᱚᱸ ᱨᱟᱡᱽ ᱴᱷᱮᱱ ᱮᱲᱮ ᱠᱟᱛᱷᱟ ᱞᱟᱹᱭ ᱜᱮ ᱵᱟᱠᱚ ᱫᱤᱞ ᱫᱟᱲᱮᱭᱟᱫᱟ᱾ ᱟᱹᱰᱤ ᱫᱤᱱ ᱯᱟᱨᱚᱢᱮᱱᱟ᱾ ᱩᱱ ᱡᱚᱠᱷᱟᱡ ᱢᱤᱫᱴᱮᱱ ᱟᱹᱰᱤ ᱨᱮᱸᱜᱮᱡ ᱦᱚᱲᱮ ᱛᱟᱦᱮᱸ ᱠᱟᱱᱟ᱾ ᱢᱮᱱᱠᱷᱟᱱ ᱠᱟᱛᱷᱟ ᱵᱮᱱᱟᱣ ᱛᱮᱫᱚ ᱟᱹᱰᱤ ᱜᱮᱭ ᱠᱤᱥᱟᱹᱬᱟ᱾ ᱩᱱᱤ ᱦᱚᱸ ᱨᱟᱡᱽ ᱴᱷᱮᱱ ᱠᱟᱛᱷᱟᱭ ᱵᱟᱡᱟᱣ ᱠᱮᱫᱟ, ᱤᱧ ᱮᱲᱮ ᱠᱟᱛᱷᱟ ᱛᱮ ᱨᱟᱡᱽ ᱤᱧ ᱵᱷᱟᱜᱟᱣ ᱫᱟᱲᱮᱭᱟᱭᱟ᱾ ᱚᱱᱟ ᱠᱟᱛᱷᱟ ᱟᱸᱡᱚᱢ ᱠᱟᱛᱮ ᱨᱟᱡᱽ ᱞᱟᱹᱭ ᱠᱮᱫᱟ, ᱢᱟ, ᱟᱢᱟᱜ ᱮᱲᱮ ᱠᱟᱛᱷᱟ ᱞᱟᱹᱭ ᱛᱟᱢ᱾ ᱠᱷᱟᱱ ᱩᱱᱤ ᱦᱚᱲᱮ ᱞᱟᱹᱭ ᱠᱮᱫᱟ, ᱤᱧ ᱢᱟᱢᱟ ᱚᱲᱟᱜ ᱨᱮ ᱱᱩᱱ ᱢᱟᱨᱟᱝ ᱢᱟᱫ ᱰᱟᱝ ᱢᱮᱱᱟᱜᱼᱟ, ᱚᱱᱟᱛᱮ ᱨᱤᱢᱤᱞ ᱦᱩᱲᱩᱝ ᱠᱟᱛᱮ ᱫᱟᱜ ᱮ ᱡᱚᱨᱚ ᱦᱚᱪᱚᱭᱟ᱾ ᱟᱨ ᱚᱱᱟ ᱢᱟᱫ ᱰᱟᱝ ᱜᱚᱲᱟ ᱪᱚᱴ ᱨᱮ ᱨᱟᱠᱟᱵ ᱢᱮᱱᱟᱜᱼᱟ᱾ ᱨᱟᱡᱽ ᱟᱸᱡᱚᱢ ᱠᱟᱛᱮ ᱞᱟᱹᱭ ᱠᱮᱫᱟᱭ, ᱦᱩᱭᱩᱜᱼᱟ, ᱚᱱᱠᱟᱱ ᱢᱟᱫ ᱰᱟᱝ ᱛᱟᱦᱮᱸ ᱫᱟᱲᱮᱭᱟᱜᱼᱟ᱾ ᱩᱱᱤ ᱦᱚᱲ ᱢᱟᱭ ᱵᱷᱟᱜᱟᱣᱮᱱᱟ᱾ ᱟᱫᱚ ᱟᱨ ᱢᱤᱫᱴᱟᱝ ᱮᱲᱮ ᱠᱟᱛᱷᱟᱭ ᱞᱟᱹᱭ ᱠᱮᱫᱟ᱾ ᱢᱮᱱ ᱠᱮᱫᱟ, ᱤᱧ ᱢᱟᱢᱟ ᱚᱲᱟᱜ ᱨᱮ ᱱᱩᱱ ᱢᱟᱨᱟᱝ ᱦᱚᱛᱚᱫ ᱱᱟᱹᱲᱤ ᱢᱮᱱᱟᱜᱼᱟ᱾ ᱚᱱᱟ ᱨᱮᱱᱟᱜ ᱡᱚ ᱜᱚᱜᱚᱫ ᱠᱷᱟᱱ ᱯᱮ ᱪᱟᱸᱫᱚ ᱦᱚᱨ ᱛᱟᱲᱟᱢ ᱦᱩᱭᱩᱜᱼᱟ ᱟᱨ ᱨᱩᱣᱟᱹᱲ ᱛᱮ 3 ᱪᱟᱸᱫᱚ ᱞᱟᱜᱟᱜᱼᱟ᱾ ᱨᱟᱡᱽ ᱞᱟᱹᱭ ᱠᱮᱫᱟ, ᱦᱩᱭ ᱫᱟᱲᱮᱭᱟᱜᱼᱟ᱾ ᱠᱷᱟᱱ ᱩᱱᱤ ᱟᱨ ᱢᱤᱫᱴᱟᱝ ᱮᱲᱮ ᱠᱟᱛᱷᱟᱭ ᱞᱟᱹᱭ ᱠᱮᱫᱟ, ᱵᱟᱝᱢᱟ ᱟᱡ ᱢᱟᱢᱟ ᱜᱚᱢ ᱨᱤᱱᱤᱡ ᱜᱚᱲᱚᱢ ᱛᱮᱫ ᱦᱟᱲᱟᱢ ᱴᱷᱮᱱ, ᱨᱟᱡᱤᱡ ᱜᱚᱲᱚᱢ ᱦᱟᱲᱟᱢ ᱨᱤᱱᱤᱡ ᱜᱚᱲᱚᱢ ᱦᱟᱲᱟᱢ ᱯᱮᱭᱟ ᱢᱩᱨᱟᱹᱭ ᱴᱟᱠᱟ ᱩᱫᱷᱟᱹᱨ ᱮ ᱦᱟᱛᱟᱣ ᱞᱮᱫᱟ᱾ ᱚᱱᱟ ᱴᱟᱠᱟ ᱵᱟᱝ ᱮ ᱮᱢ ᱨᱩᱣᱟᱹᱲ ᱟᱠᱟᱫᱟ᱾ ᱚᱱᱟ ᱨᱟᱡᱽ ᱮᱢ ᱨᱩᱣᱟᱹᱲ ᱦᱩᱭᱩᱜ ᱛᱟᱭᱟ᱾ ᱨᱟᱡᱽ ᱢᱟ ᱟᱸᱡᱚᱢ ᱠᱟᱛᱮ ᱡᱚᱦᱟᱨᱮ ᱪᱟᱯᱚ ᱠᱟᱛᱮ ᱠᱟᱴᱠᱤᱭᱮ ᱫᱩᱲᱩᱵ ᱛᱷᱤᱨ ᱮᱱᱟ᱾ ᱟᱫᱚᱭ ᱪᱤᱠᱟᱹᱭᱟ? ᱦᱚᱯᱚᱱ ᱮᱨᱟ ᱮᱢ ᱦᱩᱭᱮᱱ ᱛᱟᱭᱟ ᱟᱨ ᱟᱹᱥᱩᱞᱚᱜ ᱞᱟᱹᱜᱤᱫ ᱛᱟᱨᱟ ᱢᱩᱞᱩᱠ ᱞᱮᱵᱮᱫ ᱟᱫᱮᱭᱟᱭ᱾